ᱦᱮᱸ? ᱟᱨᱮ ᱵᱟᱵᱟ ᱨᱮ, ᱤᱧ ᱦᱚᱸ, ᱦᱮᱸ? ᱪᱮᱫ ᱤᱧ? ᱦᱮᱸᱫᱟᱭᱟ, ᱤᱧ ᱢᱮᱱᱫᱟ ᱥᱟᱫᱚᱢᱮ ᱜᱟᱹᱥᱤᱡ ᱠᱮᱫᱟ᱾ ᱟᱹᱰᱤ ᱪᱚᱴ ᱠᱷᱚᱡ ᱩᱰᱩᱠᱮᱱ᱾ ᱪᱮᱫ ᱮᱢ ᱢᱮᱱᱟ ᱵᱷᱟᱹᱭ? ᱞᱟᱹᱭᱟᱢ ᱠᱟᱹᱱᱟᱹᱧ, ᱫᱚᱝ ᱥᱚᱜᱚᱭᱤᱧ ᱪᱟᱞᱟᱣ ᱞᱮᱱᱟ ᱤᱧ ᱦᱚᱸ᱾ ᱫᱚᱝ ᱥᱚᱜᱚᱭ ᱴᱷᱮᱱ ᱞᱤᱧ ᱪᱮᱫ ᱛᱮ ᱤᱧ ᱦᱚᱸ ᱱᱚᱜᱼᱚ ᱱᱚᱝᱠᱟ ᱛᱮᱨᱟᱝ ᱥᱟᱨ ᱞᱮᱠᱟ ᱴᱚᱸᱭ ᱴᱚᱸᱭ ᱦᱮᱨᱮᱞ ᱟᱠᱟᱱ ᱜᱮᱭᱟ᱾ ᱢᱮᱱᱠᱷᱟᱱ ᱠᱩᱲᱤ ᱜᱤᱫᱽᱨᱟᱹ ᱜᱮᱪᱚ ᱵᱟᱠᱚ ᱠᱩᱥᱤᱜ ᱠᱟᱱ᱾ ᱵᱟᱭ ᱠᱩᱥᱤᱭᱟᱢᱟ ᱤᱱᱠᱟᱱ ᱠᱚᱲᱟ ᱫᱚ᱾ ᱪᱮᱫ ᱱᱮᱛᱟᱨ ᱪᱮᱫ ᱛᱮ ᱢᱮᱱᱟᱜᱼᱟ, ᱚᱱᱟ ᱵᱷᱩᱜᱟᱹᱜ ᱤᱧ ᱴᱷᱩᱱᱤ ᱠᱟᱜᱼᱟ ᱵᱟᱝ? ᱟᱹᱰᱤ ᱛᱮ ᱟᱹᱲᱤᱥᱮᱢ ᱟᱹᱭᱠᱟᱹᱣᱟ᱾ ᱪᱟᱞᱟᱣ ᱱᱟᱹᱧ ᱞᱟᱹᱭ ᱠᱚ ᱫᱚᱝ ᱥᱚᱜᱚᱭ ᱴᱷᱮᱱ, ᱞᱟᱹᱭ ᱠᱚ ᱢᱤᱫᱴᱟᱝ ᱮᱠᱟᱞᱛᱮ ᱵᱟᱹᱲᱤᱭᱟᱹ ᱠᱩᱲᱤ, ᱡᱤᱱᱥ ᱯᱮᱱᱴ ᱣᱟᱞᱟ, ᱮᱠᱟᱞᱛᱮ ᱴᱟᱭᱤᱴ ᱮ ᱦᱚᱨᱚᱜ ᱠᱟᱫᱟ, ᱮᱠᱟᱞ ᱞᱟᱹᱭ ᱢᱟ ᱥᱟᱨᱡᱚᱢ ᱠᱟᱴ ᱞᱮᱠᱟ ᱠᱮᱴᱮᱡ᱾ ᱪᱮᱫ ᱞᱟᱹᱭ ᱢᱟ ᱱᱮᱛᱟᱨ ᱠᱚ ᱠᱩᱲᱤ ᱜᱤᱫᱽᱨᱟᱹ ᱡᱤᱱᱥ ᱯᱮᱱᱴ ᱮ ᱦᱚᱨᱚᱜᱟ, ᱯᱟᱹᱧᱪᱤ ᱥᱟᱹᱲᱤ ᱫᱚ ᱵᱟᱝᱟ, ᱡᱤᱱᱥ ᱯᱮᱱᱴ᱾ ᱟᱨ ᱠᱚᱲᱟ ᱦᱚᱸ ᱚᱱᱠᱟᱱᱤᱡ ᱵᱟᱭ ᱠᱩᱥᱤᱭᱟᱭᱟ, ᱚᱠᱚᱭᱟᱜ ᱫᱷᱟᱲᱟ ᱠᱩᱴᱩᱝ ᱜᱟᱹᱰᱤ ᱢᱮᱱᱟᱜ ᱩᱱᱤ᱾ ᱦᱚᱸ, ᱩᱱᱤ ᱴᱷᱮᱡ ᱪᱚᱜᱷᱟᱜᱼᱟ᱾ ᱟᱨ ᱵᱟᱠᱷᱟᱡ ᱱᱚᱜᱼᱚ ᱱᱚᱣᱟ, ᱱᱚᱜᱼᱚᱭ ᱴᱤᱣᱟᱹᱜ ᱴᱟᱣᱟᱜ ᱠᱷᱚᱡᱚᱜᱼᱟ᱾ ᱪᱮᱫ ᱯᱮ ᱵᱩᱡᱷᱟᱹᱣ ᱠᱮᱜᱼᱟ? ᱞᱟᱸᱫᱟᱭᱮᱫ ᱯᱮ? ᱮᱭᱟ, ᱢᱳᱵᱟᱭᱤᱞ ᱫᱚ ᱵᱟᱝ, ᱜᱩᱛᱩ ᱵᱟᱞᱟ ᱫᱚ᱾ ᱦᱮᱸ, ᱜᱩᱛᱩ ᱵᱟᱞᱟ ᱢᱳᱵᱟᱭᱤᱞ᱾ ᱞᱟᱹᱭᱟᱢ ᱠᱟᱱᱟ, ᱢᱤᱫ ᱢᱟᱹᱦᱱᱟᱹ ᱠᱚ ᱜᱩᱛᱩ ᱞᱮᱠᱷᱟᱱ ᱥᱟᱱᱟᱢ ᱢᱳᱵᱟᱭᱤᱞ ᱠᱚ ᱜᱩᱛᱩ ᱵᱤᱸᱰᱩᱡ ᱪᱟᱵᱟᱭᱟ᱾ ᱞᱟᱹᱭᱟᱢ ᱠᱟᱱ, ᱩᱱᱤ ᱠᱩᱲᱤ ᱪᱮᱫ ᱞᱮᱠᱟ ᱞᱮᱠᱟᱛᱮ ᱡᱤᱱᱥ ᱯᱮᱱᱴ ᱮ ᱦᱚᱨᱚᱜ ᱟᱠᱟᱫ, ᱞᱟᱹᱭᱟᱢ ᱠᱟᱱ, ᱛᱟᱭᱚᱢ ᱠᱷᱚᱱ ᱛᱟᱲᱟᱢ ᱡᱚᱠᱷᱚᱱ ᱛᱟᱭᱚᱢ ᱠᱷᱚᱱ ᱪᱮᱫ ᱞᱮᱠᱟᱭ ᱧᱮᱞᱚᱜ ᱠᱟᱱᱟ, ᱰᱤᱞᱟᱨ ᱠᱚᱴᱟ ᱪᱟᱣᱞᱮ ᱞᱮᱠᱟᱭ ᱜᱷᱮᱸᱴ ᱤᱫᱤ ᱟᱠᱟᱫ ᱞᱮᱠᱟ᱾ ᱰᱤᱞᱟᱨ ᱴᱷᱮᱱ ᱠᱚᱴᱟ ᱪᱟᱣᱞᱮ ᱜᱷᱮᱸᱴ ᱤᱫᱤᱭᱮᱫ ᱞᱮᱠᱟ, ᱞᱟᱹᱭᱟᱢ ᱠᱟᱱ, ᱪᱮᱫᱟᱜ ᱰᱮᱠᱪᱤ ᱨᱮ ᱞᱚᱞᱚ ᱫᱟᱜ ᱥᱟᱵ ᱠᱟᱛᱮ ᱵᱟᱹᱧ ᱯᱟᱸᱡᱟ ᱤᱫᱤᱭᱮᱭᱟ, ᱦᱮᱸ? ᱵᱚᱨᱟ ᱵᱚᱜᱚᱡᱚᱜ ᱠᱷᱟᱡ ᱵᱟᱝ ᱦᱤᱨᱤᱡᱚᱜᱼᱟ, ᱚᱱᱟ ᱨᱮᱜᱮ ᱤᱥᱤᱱᱚᱜᱼᱟ᱾ ᱢᱤᱫ ᱥᱟᱸᱡ ᱡᱚᱢ ᱛᱚ ᱦᱩᱭᱩᱜᱼᱟ᱾ ᱪᱤᱠᱟᱹᱭᱟ? ᱟᱹᱰᱤ ᱛᱮ ᱢᱩᱥᱠᱤᱞ ᱮᱢ ᱟᱹᱭᱠᱟᱹᱣᱟ᱾ ᱚᱞ ᱯᱟᱲᱦᱟᱣ ᱛᱮᱢᱟ ᱵᱟᱝ, ᱪᱮᱫ ᱦᱚᱸ ᱵᱟᱝ ᱧᱟᱢᱚᱜ ᱠᱟᱱᱟ᱾ ᱞᱟᱹᱭᱟᱢ ᱠᱟᱱ ᱡᱟᱹᱯᱤᱫ ᱠᱟᱛᱮ ᱠᱩᱲᱤ ᱦᱚᱸ ᱩᱱᱟᱹᱜ ᱫᱩᱸᱫᱷᱤᱭᱟᱠᱚ, ᱞᱟᱹᱭᱟᱢ ᱠᱟᱱᱟ ᱟᱹᱰᱤ ᱛᱮ ᱫᱩᱸᱫᱷᱤ᱾ ᱢᱤᱫᱴᱮᱡ ᱦᱚᱞᱟ ᱢᱟᱫᱷᱮᱨ ᱢᱤᱫᱴᱮᱡ ᱠᱩᱲᱤᱧ ᱟᱺᱜᱤᱨ ᱤᱫᱤ ᱞᱮᱫᱮᱭᱟ ᱜᱟᱝᱜᱟ ᱯᱟᱨᱚᱢ᱾ ᱜᱟᱝᱜᱟ ᱯᱟᱨᱚᱢᱤᱧ ᱟᱺᱜᱤᱨ ᱤᱫᱤ ᱞᱮᱫᱮᱭᱟ ᱤᱧ ᱢᱟᱹᱢᱤ ᱛᱟᱠᱚ ᱴᱷᱮᱡ᱾ ᱚᱸᱰᱮᱧ ᱟᱺᱜᱤᱨ ᱤᱫᱤ ᱠᱮᱫᱮᱭᱟ, ᱞᱟᱹᱭᱟᱢ ᱠᱟᱱ ᱚᱸᱰᱮ ᱢᱟ ᱞᱟᱹᱭᱟᱢ ᱠᱟᱱ 2 ᱫᱤᱱ ᱞᱤᱧ ᱦᱩᱭᱱᱟ ᱵᱟᱹᱲᱤᱭᱟᱹ ᱛᱮ᱾ ᱵᱟᱹᱲᱤᱭᱟᱹ ᱛᱮᱞᱤᱧ ᱦᱩᱭᱱᱟ᱾ ᱚᱱᱛᱮ ᱜᱟᱝᱜᱟ ᱯᱟᱨᱚᱢ ᱫᱚ ᱫᱤᱱᱟᱹᱢ ᱠᱟᱹᱢᱤ ᱨᱚᱡᱚ ᱦᱤᱞᱳᱜ᱾ ᱫᱚᱥᱟᱨ ᱦᱤᱞᱳᱜ ᱫᱚ ᱤᱧ ᱢᱟᱢᱟ ᱨᱮᱱ ᱠᱚᱲᱟ ᱟᱹᱰᱤ ᱛᱟᱭᱚᱢᱮ ᱦᱮᱡ ᱮᱱᱟ ᱵᱟᱹᱭᱦᱟᱹᱲ ᱠᱷᱚᱱ᱾ ᱟᱫᱚ ᱤᱧ ᱢᱟᱢᱤ ᱫᱚᱭ ᱢᱮᱛᱟᱭ ᱠᱟᱱᱟ, ᱵᱚᱞᱮ, "ᱦᱮᱸᱫᱟ ᱵᱟᱹᱦᱩ, ᱵᱟᱦᱚᱧᱦᱟᱨ ᱵᱮᱱᱮ ᱦᱮᱡ ᱮᱱᱟ, ᱢᱟ ᱪᱮᱛᱟᱱ ᱨᱮ ᱢᱮᱱᱟᱜ, ᱵᱚᱞᱮ, ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ᱾ ᱦᱚᱸ, ᱪᱮᱛᱟᱱ ᱨᱮ ᱢᱮᱱᱟᱜ ᱛᱟᱵᱮᱱ, ᱮᱢᱟᱭ ᱵᱮᱱ᱾" ᱨᱚᱜᱽᱞᱟ ᱟᱭᱳ ᱦᱚᱲ ᱢᱟ ᱩᱱᱤ ᱢᱟ ᱦᱚᱲᱢᱚ ᱢᱚᱴᱟᱜ ᱵᱟᱲᱟᱭᱮᱫ ᱠᱟᱱ᱾ ᱱᱚᱜᱼᱚᱭ ᱵᱚᱞᱮ᱾ ᱢᱟ ᱧᱮᱞᱮᱢ᱾ ᱤᱧ ᱢᱟᱢᱤ ᱢᱮᱛᱟ ᱫᱮᱭᱟ, "ᱪᱮᱛᱟᱱ ᱨᱮ ᱢᱮᱱᱟᱜ ᱛᱟᱵᱮᱱ, ᱮᱢᱟᱭ ᱵᱮᱱ᱾" ᱩᱱᱤ ᱫᱚᱭ ᱢᱮᱛᱟ ᱫᱮᱭᱟ, "ᱠᱟᱸᱛ ᱨᱮ, ᱚᱱᱟ ᱠᱟᱸᱛ ᱨᱮ, ᱚᱱᱟ ᱪᱷᱟᱡᱟ ᱨᱮ ᱛᱟᱵᱮᱱ ᱢᱮᱱᱟᱜᱼᱟ ᱵᱚᱨᱟ ᱨᱮ, ᱚᱱᱟ ᱱᱟᱥᱛᱟ ᱞᱟᱹᱜᱤᱫ ᱮᱢᱟᱭ ᱵᱮᱱ, ᱡᱟᱜᱮ ᱢᱤᱫ ᱪᱩᱯᱩ ᱵᱟᱨ ᱪᱩᱯᱩ ᱱᱟᱥᱛᱟᱜᱼᱟᱭ᱾" ᱩᱱᱤ ᱵᱤᱫᱷᱩᱣᱟᱹ ᱟᱭᱳ ᱦᱚᱲ ᱢᱟ ᱪᱮᱛᱟᱱ ᱨᱮᱭᱟᱜ ᱵᱚᱞᱮ ᱮᱢᱟᱭ ᱠᱟᱱᱟ, ᱦᱚᱲᱢᱚᱭ ᱚᱴᱟᱜ ᱵᱟᱲᱟᱭᱮᱫ ᱠᱟᱱ᱾ ᱵᱟᱭ ᱢᱮᱱᱫᱟ, "ᱪᱮᱫ ᱜᱚ, ᱚᱠᱟ ᱴᱷᱮᱡ ᱵᱮᱱ ᱫᱚᱦᱚ ᱟᱠᱟᱜᱼᱟ, ᱚᱠᱟᱴᱟᱜ ᱞᱤᱧ ᱮᱢᱟᱭᱟ?" ᱚᱱᱟ ᱫᱚ ᱵᱟᱝ᱾ ᱦᱮᱸ, ᱮᱢᱟᱭ ᱠᱟᱱᱟᱞᱤᱧ ᱱᱚᱜᱼᱚᱭ᱾ ᱟᱹᱰᱤ ᱛᱮ ᱯᱟᱜᱽᱞᱤ᱾ ᱟᱨᱦᱚᱸ ᱞᱟᱹᱭᱟᱢ ᱠᱟᱱ, ᱩᱱ ᱦᱤᱞᱳᱜ ᱜᱟᱰᱟ ᱛᱮᱞᱤᱧ ᱪᱟᱞᱟᱣᱱᱟ ᱰᱟᱹᱵᱽᱨᱟᱹ ᱥᱟᱯᱷᱟ ᱵᱟᱹᱲᱤ ᱦᱚᱸ ᱛᱮ, ᱟᱭᱢᱟ ᱫᱤᱱ ᱛᱮ ᱪᱮᱫ ᱛᱮ ᱟᱺᱜᱤᱨ ᱦᱚᱲ ᱫᱚ, ᱚᱠᱟ ᱠᱚᱨᱮ ᱮᱦᱮ ᱡᱤᱠᱤᱨᱮᱢ ᱛᱟᱦᱮᱸ ᱟᱠᱟᱱᱟ, ᱫᱷᱩᱲᱤ ᱠᱚ ᱪᱮᱫ ᱠᱚ ᱢᱟᱹᱭᱞᱟᱹ᱾ ᱚᱸᱰᱮ ᱞᱤᱧ ᱪᱟᱞᱟᱣᱱᱟ ᱜᱟᱰᱟ ᱛᱮ ᱰᱟᱹᱵᱽᱨᱟᱹᱜ ᱞᱤᱧ ᱪᱟᱞᱟᱣᱱᱟ, ᱵᱩᱲᱦᱤ ᱛᱮᱞᱤᱧ ᱰᱟᱹᱵᱽᱨᱟᱹᱭᱮᱱᱟ᱾ ᱡᱚᱛᱚ ᱢᱟ ᱞᱟᱹᱭᱟᱢ ᱠᱟᱱᱟ ᱰᱟᱹᱵᱽᱨᱟᱹ ᱥᱟᱯᱷᱟ ᱪᱟᱵᱟ ᱠᱮᱫ᱾ ᱤᱧ ᱢᱟᱢᱤᱭᱟᱜ ᱱᱟᱭᱴᱤ ᱤᱫᱤ ᱟᱠᱟᱱ, ᱱᱚᱜᱼᱚᱭ ᱱᱟᱭᱴᱤ ᱠᱟᱱᱟ, ᱮᱠᱟᱞᱛᱮ ᱵᱩᱲᱦᱤ ᱛᱮ ᱩᱵ ᱮ ᱟᱲᱟᱜ ᱟᱠᱟᱫᱟ, ᱨᱚᱦᱚᱲ ᱦᱤᱡᱩᱜ ᱠᱟᱱ ᱛᱟᱭᱟ᱾ ᱱᱚᱛᱮ ᱠᱚ ᱟᱨᱦᱚᱸ ᱤᱧ ᱫᱟᱫᱟᱢ ᱪᱟᱞᱟᱜ ᱠᱟᱱ᱾ ᱰᱟᱹᱵᱽᱨᱟᱹ ᱢᱚᱰᱷᱟᱣ ᱠᱟᱱᱟ ᱩᱱᱤ ᱦᱚᱸ ᱜᱟᱰᱟ ᱥᱮᱫ᱾ ᱰᱟᱹᱵᱽᱨᱟᱹ ᱢᱚᱰᱷᱟᱣ ᱠᱟᱱ ᱠᱷᱟᱱ ᱮᱠᱟᱞ ᱤᱧ ᱢᱮᱛᱟᱭ ᱠᱟᱱᱟ, "ᱦᱟᱹᱱᱤ ᱯᱟᱜᱽᱞᱤ ᱵᱟᱦᱚᱧᱦᱟᱨ ᱢᱮ ᱦᱤᱡᱩᱜ ᱠᱟᱱ, ᱩᱵ ᱯᱚᱴᱚᱢ ᱛᱟᱢ, ᱯᱚᱴᱚᱢ ᱢᱮ᱾" ᱚᱠᱟ ᱪᱮᱫ ᱮ ᱯᱚᱴᱚᱢᱟ, ᱥᱮᱸᱫᱽᱨᱟ ᱵᱟᱲᱟ ᱠᱮᱫ ᱩᱱᱤ ᱵᱤᱫᱷᱩᱣᱟᱹ ᱟᱭᱳ ᱦᱚᱲ ᱢᱟ ᱞᱟᱹᱭ ᱠᱟᱱ ᱱᱟᱭᱴᱤᱭᱟ ᱱᱚᱛᱮ ᱠᱷᱚᱱ ᱨᱟᱠᱟᱵ ᱪᱟᱵᱟ ᱠᱮᱫ, ᱯᱚᱴᱚᱢ ᱠᱮᱫ᱾ ᱢᱟ ᱧᱮᱞ ᱢᱮ᱾ ᱱᱟᱛᱮ ᱢᱟ ᱯᱷᱟᱝᱠᱟ ᱯᱷᱟᱭᱟᱨ᱾ ᱵᱟᱢ ᱨᱟᱸᱜᱟᱜᱼᱟ? ᱟᱫᱚ ᱵᱟᱝ ᱫᱚ ᱮᱸᱜᱟᱢᱮᱢ ᱢᱟᱱᱚᱛ ᱠᱮᱫᱮ, ᱵᱟᱝ ᱫᱚᱢ ᱥᱚᱱᱚᱛ ᱠᱮᱫᱮ᱾ ᱪᱮᱫᱟᱜ ᱭᱟ ᱯᱞᱮᱴ ᱱᱚᱢᱵᱚᱨ ᱵᱟᱢ ᱛᱷᱟᱹᱭᱟᱹᱭᱟ? ᱨᱟᱹᱜᱤ ᱵᱟᱢ ᱟᱹᱭᱠᱟᱹᱣᱟ? ᱦᱩᱫᱤᱥ ᱢᱮ, ᱵᱟᱢ ᱢᱮᱱᱟ ᱵᱚᱞᱮ ᱚᱠᱟ ᱴᱷᱮᱡ ᱪᱮᱫ ᱛᱮᱧ ᱯᱚᱴᱚᱢᱟᱧ, ᱥᱩᱫᱟ ᱥᱮᱧ ᱪᱤᱠᱟ, ᱱᱟᱭᱴᱤ ᱛᱮ ᱦᱟᱱᱮ ᱱᱟᱛᱮ ᱠᱷᱚᱱ ᱱᱟᱛᱮ᱾ ᱪᱮᱫ ᱦᱩᱭᱱᱟ ᱱᱚᱣᱟ ᱫᱚ, ᱦᱮᱸ? ᱟᱰᱚ ᱦᱟᱹᱭ ᱦᱟᱹᱭ ᱜᱮ ᱱᱚᱰᱮᱧ ᱨᱟᱸᱜᱟᱣ ᱛᱷᱟᱠᱟᱣ ᱠᱟᱱᱟ᱾ ᱦᱟᱹᱨ ᱜᱟᱱᱮ ᱜᱟᱱᱮ᱾ ᱟᱹᱰᱤ ᱛᱮ ᱢᱩᱥᱠᱤᱞᱮᱢ ᱟᱹᱭᱠᱟᱹᱣᱟ᱾ ᱪᱮᱫ ᱛᱮ ᱞᱟᱹᱭᱟᱢ ᱠᱟᱱ, ᱮᱠᱟᱞᱛᱮ ᱱᱮᱛᱟᱨ ᱠᱚ ᱠᱩᱲᱤ ᱫᱚ ᱰᱤᱡᱤᱴᱟᱞ ᱡᱟᱢᱟᱱᱟ᱾ ᱯᱟᱹᱦᱤᱞ ᱫᱚ ᱞᱟᱹᱭᱟᱢ ᱠᱟᱱ, ᱯᱟᱹᱦᱤᱞ ᱫᱚ ᱠᱚᱲᱟ ᱠᱚ ᱟᱠᱵᱟᱠᱟ ᱵᱟᱲᱟᱭ ᱠᱟᱱ ᱛᱟᱦᱮᱸᱫ ᱫᱩᱞᱟᱹᱲ ᱞᱟᱹᱜᱤᱫ, ᱥᱮ ᱵᱟᱝᱟ? ᱪᱤᱞᱤ ᱴᱷᱮᱯᱮ? ᱦᱳᱭ, ᱦᱳᱭ᱾ ᱴᱷᱮᱯᱮ ᱦᱚᱸᱭ ᱮᱫᱟ ᱵᱚᱞᱮ᱾ ᱠᱚᱲᱟ ᱠᱚ ᱟᱠᱵᱟᱠᱟ ᱵᱟᱲᱟᱭ ᱠᱟᱱ ᱛᱟᱦᱮᱸᱫ ᱫᱩᱞᱟᱹᱲ ᱞᱟᱹᱜᱤᱫ᱾ ᱱᱮᱛᱟᱨ ᱢᱟ ᱠᱩᱲᱤ ᱟᱠᱵᱟᱠᱟ ᱵᱟᱲᱟᱭᱟ, ᱦᱮᱸ᱾ ᱵᱟᱢ ᱟᱸᱡᱚᱢ ᱟᱠᱟᱫ? ᱱᱤᱛ ᱜᱮᱢ ᱟᱸᱡᱚᱢ ᱠᱮᱜᱼᱟ ᱵᱚ, ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ᱾ ᱟᱨ ᱪᱮᱫ ᱞᱟᱹᱜᱤᱫ ᱤᱧ ᱩᱥᱟᱹᱨᱟᱭᱟ? ᱪᱮᱫᱟᱜ ᱤᱧ ᱩᱥᱟᱹᱨᱟᱭᱟ? ᱪᱮᱫ ᱵᱚᱞᱮ ᱵᱤᱱᱟᱹ ᱞᱟᱭᱥᱮᱱᱥ ᱵᱟᱞᱟ ᱜᱟᱹᱰᱤᱧ ᱪᱟᱞᱟᱣ ᱫᱟ, ᱯᱩᱞᱤᱥ ᱠᱚ ᱥᱟᱵᱮᱧᱟ? ᱩᱥᱟᱹᱨᱟ ᱩᱥᱟᱹᱨᱟ ᱵᱩᱨᱩ ᱰᱟᱦᱟᱨ ᱛᱮᱧ ᱤᱫᱤᱭᱟ᱾ ᱠᱚᱲᱟ ᱵᱟᱭ ᱟᱠᱵᱟᱠᱟᱜ ᱠᱟᱱᱟ, ᱟᱢ ᱫᱚ ᱪᱮᱫ ᱡᱮ ᱟᱠᱵᱟᱠᱟᱣ ᱡᱮ? ᱱᱚᱜᱼᱚ ᱱᱚᱣᱟ ᱠᱷᱟᱹᱛᱤᱨ ᱟᱹᱰᱤ ᱛᱮ ᱢᱩᱥᱠᱤᱞᱮᱢ ᱟᱹᱭᱠᱟᱹᱣᱟ᱾ ᱱᱚᱜᱼᱚ ᱱᱚᱣᱟ ᱠᱷᱟᱱ ᱯᱟᱹᱦᱤᱞ ᱫᱚ ᱟᱨᱦᱚᱸ ᱠᱚ ᱢᱮᱱᱮᱫ ᱛᱟᱦᱮᱸᱫ ᱡᱮ ᱠᱩᱲᱤ ᱠᱚ ᱞᱟᱛᱟᱨᱚᱜ ᱠᱟᱱ ᱛᱟᱦᱮᱸᱫ, ᱠᱚᱲᱟ ᱠᱚ ᱪᱮᱛᱟᱱᱚᱜ ᱠᱟᱱ ᱛᱟᱦᱮᱸᱱᱟ, ᱵᱟᱝᱟ? ᱱᱮᱛᱟᱨ ᱫᱚ ᱵᱟᱝᱟ, ᱡᱩᱜᱽ ᱵᱚᱫᱚᱞ ᱱᱟ, ᱠᱩᱲᱤ ᱠᱚ ᱪᱮᱛᱟᱱᱚᱜ ᱠᱟᱱᱟ᱾ ᱠᱚᱢ ᱟᱞᱚᱢ ᱢᱮᱛᱟ ᱠᱚᱣᱟ ᱠᱩᱲᱤ, ᱪᱮᱫ ᱮᱢ ᱵᱩᱡᱽ ᱠᱮᱜᱼᱟ? ᱢᱟᱱᱮ ᱱᱟᱦᱟᱜ ᱚᱠᱟ ᱞᱮᱠᱟ ᱨᱮ? ᱢᱟᱱᱮ ᱱᱚᱝᱠᱟ ᱠᱚ ᱪᱮᱛᱟᱱᱚᱜ ᱠᱟᱱᱟ᱾ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱᱮ ᱦᱩᱭᱱᱟ, ᱵᱟᱝᱜᱟᱞ ᱥᱚᱨᱠᱟᱨᱮ ᱦᱩᱭᱱᱟ ᱢᱟᱢᱛᱟ ᱵᱮᱱᱟᱨᱡᱤ᱾ ᱱᱤᱛᱚᱜ ᱢᱚᱡᱟᱜ ᱱᱟᱯᱟᱭᱟᱜ ᱠᱚ ᱪᱟᱨᱪᱟᱭᱮᱫ ᱛᱟᱭᱟ ᱢᱟᱢᱛᱟᱣᱟᱜ᱾ ᱥᱚᱨᱠᱟᱨ ᱦᱮᱢᱚᱱᱛ ᱥᱚᱨᱮᱱᱮ ᱵᱟᱵᱟ ᱦᱚᱲ ᱠᱟᱱᱟ, ᱢᱟᱢᱛᱟᱭ ᱟᱭᱳ ᱦᱚᱲ ᱠᱟᱱᱟ᱾ ᱟᱫᱚ ᱚᱠᱚᱭᱴᱟᱜ ᱪᱮᱛᱟᱱ ᱱᱟ? ᱢᱟᱢᱛᱟ ᱪᱮᱛᱟᱱ ᱱᱟ᱾ ᱢᱚᱡᱽ ᱜᱮᱭᱟᱭ, ᱵᱟᱝᱜᱟᱞ ᱢᱚᱡᱽ ᱮ ᱫᱚᱦᱚ ᱟᱠᱟᱜᱼᱟ᱾ ᱥᱮ ᱵᱟᱝᱟ? ᱪᱮᱛᱟᱱ ᱱᱟᱭ ᱟᱭᱳ ᱦᱚᱲ᱾ ᱤᱱᱟᱹ ᱛᱟᱭᱚᱢ ᱮᱠᱟᱞᱛᱮ ᱯᱨᱚᱫᱷᱟᱱ ᱢᱚᱱᱛᱨᱤ ᱚᱠᱚᱭ ᱠᱟᱱᱟᱭ? ᱢᱳᱫᱤ ᱠᱟᱱᱟᱭ᱾ ᱟᱨ ᱨᱟᱥᱴᱨᱚᱯᱚᱛᱤ ᱚᱠᱚᱭ ᱠᱟᱱᱟᱭ? ᱫᱨᱚᱯᱚᱫᱤ ᱢᱩᱨᱢᱩ᱾ ᱟᱫᱚ ᱢᱮᱱᱠᱷᱟᱱ ᱚᱠᱚᱭᱴᱟᱜ ᱠᱤᱱ ᱪᱮᱛᱟᱱ ᱱᱟ, ᱟᱭᱳ ᱦᱚᱲ ᱥᱮ ᱵᱟᱵᱟ ᱦᱚᱲ? ᱫᱨᱚᱯᱚᱫᱤ ᱢᱩᱨᱢᱩ ᱪᱮᱛᱟᱱ ᱟᱠᱟᱱᱟ᱾ ᱛᱚᱵᱮ ᱱᱮᱛᱟᱨ ᱟᱭᱳ ᱦᱚᱲ ᱠᱚ ᱪᱮᱛᱟᱱᱚᱜ ᱠᱟᱱᱟ᱾ ᱚᱠᱟ ᱞᱮᱠᱟᱢ ᱵᱩᱡᱽ ᱠᱮᱜᱼᱟ? ᱟᱯᱮ ᱫᱚ ᱮᱴᱟᱜᱟᱜ ᱯᱮ ᱵᱩᱡᱷᱟᱹᱣ ᱠᱮᱜᱼᱟ᱾ ᱚᱱᱟ ᱫᱚ ᱵᱟᱝ᱾ ᱦᱟᱱᱮ ᱧᱮᱞ ᱠᱚᱢ, ᱱᱩᱠᱩ ᱠᱚᱲᱟ ᱜᱤᱫᱽᱨᱟᱹ ᱮᱴᱟᱜ ᱜᱮᱠᱚ ᱵᱩᱡᱷᱟᱹᱣᱟ᱾ ᱦᱚᱸ, ᱟᱹᱰᱤ ᱛᱮ ᱢᱩᱥᱠᱤᱞᱮᱢ ᱢᱮᱱ ᱠᱟᱜ᱾ ᱪᱮᱛᱟᱱ ᱞᱟᱛᱟᱨ ᱵᱟᱞᱮ ᱠᱟᱛᱷᱟ ᱠᱮᱫ ᱠᱷᱟᱱ ᱜᱮ ᱱᱩᱠᱩ ᱢᱮᱱᱫᱟ, ᱟᱭᱳ ᱦᱚᱲ ᱡᱟᱹᱱᱤᱡ ᱥᱟᱹᱲᱤᱢ ᱠᱚ ᱫᱟᱵ ᱫᱟ, ᱵᱟᱵᱟ ᱦᱚᱲ ᱠᱚ ᱜᱩᱛᱩᱭᱮᱫᱟ ᱡᱟᱹᱱᱤᱡ, ᱵᱟᱵᱮᱨ ᱠᱚ ᱛᱟᱵ ᱫᱟ᱾ ᱚᱱᱟ ᱫᱚ ᱵᱟᱝ, ᱩᱱᱠᱩ ᱫᱚ ᱵᱟᱠᱚ ᱫᱟᱵᱟ, ᱪᱮᱫᱟᱜ ᱮᱱᱛᱮ ᱱᱤᱭᱚᱢ ᱵᱟᱭ ᱢᱮᱱᱫᱟ᱾ ᱟᱫᱚ ᱞᱟᱹᱭᱟᱠᱚ ᱚᱸᱰᱮ ᱥᱚᱜᱚᱭ ᱴᱷᱮᱱ ᱥᱮᱱ ᱠᱟᱛᱮ ᱞᱟᱹᱭᱟᱠᱚ ᱩᱱᱤ ᱠᱩᱲᱤ ᱦᱚᱸ ᱱᱮᱛᱟᱨ ᱢᱟ ᱮᱠᱟᱞᱛᱮ ᱪᱮᱫ, ᱱᱮᱛᱟᱨ ᱫᱚ ᱪᱮᱫ ᱵᱟᱠᱚ ᱠᱩᱥᱤᱜ ᱠᱟᱱᱟ, ᱥᱮᱨᱮᱧᱟᱭ ᱢᱮ, ᱥᱚᱜᱚᱭᱟᱭ ᱢᱮ, ᱯᱟᱡᱟᱹᱲᱟᱭ ᱢᱮ, ᱥᱟᱭᱨᱤᱭᱟᱭ ᱢᱮ, ᱵᱟᱹᱲᱦᱤᱭᱟᱹ᱾ ᱟᱫᱚ ᱵᱮᱪᱟᱨᱟ ᱤᱧ ᱦᱚᱸ ᱪᱮᱫ ᱮᱢ ᱢᱮᱱᱟ, ᱤᱧ ᱦᱚᱸ ᱵᱟᱝᱢᱟ ᱵᱚᱞᱮ ᱦᱤᱨᱳ ᱠᱟᱹᱱᱟᱹᱧ, ᱵᱚᱞᱮ ᱥᱤᱝᱜᱟᱨ ᱠᱟᱹᱱᱟᱹᱧ, ᱞᱟᱹᱭᱟᱹᱜ ᱠᱟᱹᱱᱟᱹᱧ, ᱵᱚᱞᱮ ᱥᱴᱤᱯᱷᱟᱱ ᱫᱚ ᱤᱧᱤᱧ ᱪᱮᱫ ᱠᱟᱣᱫᱮᱭᱟ᱾ ᱢᱤᱫ ᱫᱤᱱ ᱤᱫᱨᱤ ᱛᱮ ᱢᱟᱨ ᱵᱚᱦᱚᱜ ᱨᱮ ᱤᱧ ᱤᱡ ᱠᱟᱣᱫᱮᱭᱟ᱾ ᱵᱟᱢ ᱨᱟᱹᱜᱤᱜᱼᱟ? ᱱᱮ ᱦᱚᱲᱟᱜ ᱠᱟᱛᱷᱟ ᱵᱟᱭ ᱜᱟᱱᱚᱜᱼᱟ᱾ ᱟᱫᱚ ᱚᱱᱟᱛᱮ ᱩᱱᱤ ᱠᱩᱲᱤ ᱴᱷᱮᱱ ᱞᱟᱹᱭ ᱱᱟ, ᱤᱧ ᱫᱚᱧ ᱥᱤᱝᱜᱟᱨ ᱠᱟᱱᱟ᱾ ᱩᱱᱤ ᱵᱤᱫᱷᱩᱣᱟᱹ ᱟᱭᱳ ᱦᱚᱲ ᱦᱚᱸ ᱢᱮᱱ ᱠᱚᱜ ᱠᱮ, ᱢᱟ ᱥᱮᱨᱮᱧ ᱢᱮ᱾ ᱟᱫᱚᱧ ᱢᱮᱱᱫᱟ, ᱦᱚᱲ ᱠᱟᱹᱱᱟᱹᱧ, ᱢᱮᱱᱠᱷᱟᱱ ᱫᱤᱠᱩ ᱥᱮᱨᱮᱧ ᱦᱚᱧ ᱵᱟᱰᱟᱭᱟ᱾ ᱦᱚᱸ, ᱫᱤᱠᱩ ᱛᱮ ᱥᱮᱨᱮᱧ ᱤᱧ ᱮᱦᱚᱵ ᱠᱟᱱᱟ ᱤᱧ ᱦᱚᱸ᱾ ᱫᱤᱠᱷᱟ ᱦᱮ ᱯᱮᱦᱞᱤ ᱵᱟᱨ, ᱫᱩᱸᱫᱷᱤ ᱫᱚᱭ ᱯᱩᱛᱩ ᱠᱟᱱᱟ ᱡᱷᱟᱨ ᱡᱷᱟᱨ᱾ ᱦᱟᱭ, ᱚᱸᱰᱮ ᱜᱤᱧ ᱵᱟᱱᱟᱢ ᱫᱟ, ᱴᱩᱱᱴᱤ ᱠᱟᱱᱟ, ᱴᱩᱱᱴᱤ ᱠᱟᱱᱟ, ᱴᱚᱱ ᱵᱚᱞᱮ᱾ ᱟᱨ ᱵᱟᱝᱠᱷᱟᱱ ᱠᱟᱭᱥᱮ ᱜᱟᱱᱟ ᱦᱳᱜᱟ ᱡᱤ, ᱦᱟᱸ? ᱴᱚᱱ ᱱᱟᱦᱤ᱾ ᱥᱮᱨᱮᱧ ᱤᱧ ᱮᱦᱚᱵ ᱠᱟᱱᱟ ᱧᱚᱜ, ᱫᱮᱠᱷᱟ ᱦᱮ ᱯᱮᱦᱞᱤ ᱵᱟᱨ, ᱡᱤᱱᱥᱤ ᱣᱟᱞᱤ ᱯᱩᱛᱩ ᱠᱟᱱ ᱡᱷᱟᱨ ᱡᱷᱟᱨ, ᱴᱩᱱᱴᱤ ᱠᱟᱱᱟ, ᱴᱩᱱᱴᱤ ᱠᱟᱱᱟ᱾ ᱩᱱᱤ ᱨᱚᱜᱽᱞᱟ ᱟᱭᱳ ᱢᱟ ᱩᱭᱩᱝᱚᱜ ᱠᱟᱱ, ᱚᱠᱟ ᱥᱮᱫ ᱴᱩᱱᱴᱤᱜ ᱠᱟᱱᱟ? ᱢᱟ ᱧᱮᱞ, ᱪᱮᱫ ᱥᱮᱨᱮᱧ ᱮ ᱟᱸᱡᱚᱢᱟ, ᱦᱟᱱᱮ ᱫᱟᱜ ᱮᱢ ᱠᱚᱭᱚᱜ ᱵᱟᱲᱟᱭᱮ ᱠᱟᱱ᱾ ᱟᱹᱰᱤ ᱛᱮ ᱢᱩᱥᱠᱤᱞ, ᱮᱠᱟᱞ ᱛᱮ ᱚᱱᱟ ᱦᱚᱸ ᱵᱟᱭ ᱠᱩᱥᱤᱭᱟᱜ ᱛᱤᱧᱟᱹ, ᱵᱟᱭ ᱠᱩᱥᱤᱭᱟᱫᱟ᱾ ᱤᱱᱟᱹ ᱛᱟᱭᱚᱢ ᱤᱧ ᱥᱟᱱᱛᱷᱟᱞᱤ ᱛᱮ ᱥᱮᱨᱮᱧ ᱠᱮᱫᱟ, ᱢᱚᱰᱟᱨᱱ ᱥᱮᱨᱮᱧ, ᱵᱟᱹᱲᱤᱭᱟᱹ ᱥᱮᱨᱮᱧ ᱠᱟᱱᱟ ᱚᱱᱟ᱾ ᱥᱮᱨᱮᱧ ᱤᱧ ᱮᱦᱚᱵ ᱠᱮᱫᱟ, ᱦᱟᱨ ᱢᱚᱱᱮ ᱫᱷᱟᱲᱟᱨ ᱡᱚᱱᱮ ᱜᱩᱱᱴᱷᱤ ᱢᱟᱜᱮᱬᱮ, ᱦᱟᱨ ᱢᱚᱱᱮ ᱫᱷᱟᱲᱟᱨ ᱡᱚᱱᱮ ᱜᱩᱱᱴᱷᱤ ᱢᱟᱜᱮᱬᱮ, ᱵᱟᱵᱟ ᱦᱚᱸ ᱛᱚᱛ ᱠᱟᱰᱩᱦᱩ, ᱜᱚᱜᱚ ᱦᱚᱸ ᱛᱚᱛ ᱠᱟᱰᱩᱦᱩ, ᱵᱟᱵᱟ ᱦᱚᱸ ᱛᱚᱛ ᱠᱟᱰᱩᱦᱩ, ᱜᱚᱜᱚ ᱦᱚᱸ ᱛᱚᱛ ᱠᱟᱰᱩᱦᱩ᱾ ᱪᱮᱫ ᱛᱮ ᱞᱟᱹᱭᱟᱢ ᱠᱟᱱᱟ, ᱠᱩᱦᱟᱹᱭ ᱠᱩᱦᱟᱹ ᱠᱮᱫᱤᱧᱟ, ᱞᱟᱹᱭᱟᱢ ᱠᱟᱱᱟ, ᱪᱮᱫ ᱛᱮ ᱢᱩ ᱠᱚ ᱵᱮᱱᱟᱣ ᱪᱟᱵᱟᱭᱮᱱ ᱛᱤᱧᱟ ᱵᱤᱞᱤ ᱰᱟᱹᱦᱩ᱾ ᱟᱹᱰᱤ ᱛᱮ ᱵᱮᱴᱚ, ᱪᱮᱫ ᱞᱮᱠᱟᱱ ᱠᱩᱲᱤ ᱜᱤᱫᱽᱨᱟᱹ, ᱚᱠᱟᱴᱟᱜ ᱤᱧ ᱥᱮᱨᱮᱧ ᱟᱭᱟ, ᱚᱠᱟᱴᱟᱜ ᱮᱢ ᱥᱮᱨᱮᱧ ᱟᱭᱟ? ᱛᱤᱦᱤᱧ ᱤᱧ ᱢᱚᱱᱮ ᱟᱠᱟᱫᱼᱟ ᱡᱮ ᱱᱚᱰᱮ ᱵᱟᱯᱞᱟ ᱥᱤᱸᱫᱽᱨᱟᱹ ᱫᱟᱱ ᱦᱩᱭᱩᱜ ᱠᱟᱱᱟ, ᱢᱮᱱᱠᱷᱟᱱ ᱤᱧ ᱦᱚᱸ ᱢᱤᱫ ᱫᱷᱚᱢ ᱫᱚᱧ ᱵᱟᱯᱞᱟ ᱟᱠᱟᱱᱟ, ᱡᱟᱶᱟᱭ ᱠᱚᱲᱟ ᱠᱟᱹᱱᱟᱹᱧ ᱤᱧ ᱦᱚᱸ᱾ ᱡᱟᱶᱟᱭ ᱠᱟᱹᱱᱟᱹᱧ ᱵᱚᱞᱮ, ᱡᱟᱶᱟᱭ ᱫᱚᱧ ᱡᱟᱶᱟᱭ ᱞᱮᱱ ᱜᱮᱭᱟ, ᱵᱟᱹᱧ ᱫᱚᱦᱚᱭᱮᱫᱮ ᱠᱟᱱᱟ ᱵᱟᱹᱦᱩ ᱠᱩᱲᱤ᱾ ᱪᱮᱫᱟᱜ ᱮᱢ ᱫᱚᱦᱚᱭᱮᱭᱟ ᱵᱟᱹᱦᱩ ᱠᱩᱲᱤ? ᱟᱭᱳ ᱦᱚᱲ ᱦᱚᱸ ᱩᱱᱟᱹᱜ ᱵᱚᱫᱢᱟᱥ ᱟᱠᱚ᱾ ᱡᱚᱠᱷᱚᱱ ᱟᱹᱞᱤᱧᱟᱜ ᱥᱤᱸᱫᱽᱨᱟᱹ ᱫᱟᱱ ᱦᱩᱭᱩᱜ ᱠᱟᱱ ᱛᱟᱦᱮᱱᱟ, ᱚᱠᱟ ᱦᱤᱞᱳᱜ ᱟᱹᱞᱤᱧᱟᱜ ᱥᱤᱸᱫᱽᱨᱟᱹ ᱫᱟᱱ ᱦᱩᱭᱩᱜ ᱠᱟᱱᱟ, ᱩᱱ ᱦᱤᱞᱳᱜ ᱠᱚ ᱥᱟᱯᱲᱟᱣ ᱫᱮ ᱠᱟᱱᱟ ᱵᱟᱹᱦᱩ ᱠᱩᱲᱤ, ᱦᱟᱱᱦᱟᱨᱤ ᱨᱮᱱ ᱠᱩᱲᱤ ᱜᱤᱫᱽᱨᱟᱹ᱾ ᱩᱱᱤ ᱮᱱᱛᱮ ᱤᱧ ᱵᱟᱹᱦᱩ ᱚᱠᱚᱭ ᱴᱷᱮᱱ ᱡᱟᱶᱟᱭᱚᱜ ᱠᱟᱱᱟ ᱦᱟᱸᱜ, ᱩᱱᱤ ᱦᱟᱸᱜ ᱠᱚ ᱥᱟᱯᱲᱟᱣ ᱫᱮ ᱠᱟᱱᱟ᱾ ᱥᱟᱯᱲᱟᱣ ᱫᱮ ᱠᱟᱱᱟ ᱠᱚ, ᱚᱲᱟᱜ ᱵᱷᱤᱛᱨᱤ ᱠᱚ ᱥᱟᱯᱲᱟᱣ ᱫᱮ ᱠᱟᱱᱟ᱾ ᱜᱟᱛᱮ ᱠᱩᱲᱤᱭᱟᱜ ᱢᱟ ᱱᱤᱭᱚᱢ ᱠᱟᱱᱟ, ᱮᱠᱟᱞ ᱠᱚ ᱥᱟᱢᱡᱷᱟᱣ ᱫᱮ ᱠᱟᱱᱟ, ᱵᱟᱹᱲᱦᱤᱭᱟᱹ ᱛᱮ ᱥᱟᱢᱡᱷᱟᱣ᱾ ᱢᱮᱛᱟᱭ ᱠᱟᱱᱟ ᱠᱚ, "ᱦᱮᱸᱫᱟ ᱫᱤ, ᱱᱚᱜᱼᱚᱭ ᱱᱟᱦᱟᱜ ᱮᱱᱛᱮ ᱱᱤᱛᱚᱜ ᱫᱚ ᱮᱱᱛᱮ ᱛᱮᱧᱟᱝ ᱛᱟᱵᱮᱱ ᱱᱟᱦᱟᱜ ᱵᱮᱱ ᱧᱟᱯᱟᱢᱚᱜᱼᱟ ᱮᱱᱛᱮ ᱪᱚᱴ ᱨᱮ, ᱫᱟᱹᱣᱲᱟᱹ ᱪᱮᱛᱟᱱ ᱨᱮ, ᱩᱱᱤ ᱫᱚ ᱜᱷᱚᱲᱟ ᱨᱮ ᱱᱟᱦᱟᱜ᱾ ᱟᱫᱚ ᱢᱤᱫᱴᱮᱡ ᱱᱟᱦᱟᱜ ᱟᱞᱚ ᱱᱟᱦᱟᱜ ᱮᱢ ᱤᱭᱟᱹᱭᱟ ᱱᱟᱦᱟᱜ, ᱚᱱᱠᱟᱭ ᱠᱟᱱᱟ ᱠᱚ ᱛᱮᱧᱟᱝ ᱱᱟᱦᱟᱜ, ᱛᱷᱚᱲᱟ ᱯᱟᱨᱮᱥᱟᱱ ᱧᱚᱜ ᱢᱮ, ᱟᱞᱚᱢ ᱚᱴᱟᱜ ᱜᱚᱜ ᱟᱭᱟ ᱱᱟᱦᱟᱜ, ᱦᱮᱸ᱾ ᱵᱚᱞᱮ ᱟᱴᱚᱢ ᱩᱥᱟᱹᱨᱟ ᱟᱞᱚᱢ ᱚᱴᱟᱜ ᱜᱚᱫᱟ ᱱᱟᱦᱟᱜ᱾" ᱪᱮᱫ ᱛᱮ ᱨᱳᱜᱽᱞᱟ ᱟᱭᱳ ᱦᱚᱲ ᱢᱟ ᱩᱱᱠᱩᱣᱟᱜ ᱠᱟᱛᱷᱟᱭ ᱵᱩᱡᱷᱟᱹᱣ ᱠᱮᱫ, ᱟᱸᱡᱚᱢ ᱠᱮᱫ, ᱛᱟᱭᱚᱢ ᱛᱮᱢᱟ ᱞᱟᱹᱭᱟᱢ ᱠᱟᱱᱟᱢ, ᱪᱮᱫ ᱛᱮ ᱱᱚᱰᱮᱱᱟᱜ ᱜᱮᱨ ᱩᱨᱤᱡ, ᱱᱚᱛᱮᱱᱟᱜ ᱞᱮᱵᱮᱫ ᱩᱨᱤᱡ, ᱱᱚᱛᱮ ᱪᱤᱢᱴᱟᱹ, ᱱᱚᱛᱮ ᱥᱟᱵ᱾ ᱪᱮᱫ ᱞᱮ ᱢᱮᱱᱟ, ᱧᱩᱛ ᱨᱮ ᱞᱟᱹᱭᱟᱢ ᱠᱟᱹᱱᱟᱹᱧ, ᱦᱩᱛᱲᱟᱹᱣ ᱵᱟᱲᱟᱭᱮᱫ ᱠᱟᱱ ᱭᱟ, ᱚᱠᱟ ᱵᱷᱩᱜᱟᱹᱜ ᱜᱮ ᱵᱟᱹᱧ ᱧᱟᱢᱮᱫ ᱠᱟᱱ᱾ ᱚᱠᱟ ᱴᱷᱮᱡ ᱠᱷᱚᱱᱮᱢ ᱛᱤᱢ ᱵᱷᱚᱨᱟᱣᱟ? ᱪᱤᱠᱟ ᱥᱤᱸᱫᱩᱨᱟᱭᱟᱢ? ᱜᱮᱨ ᱩᱨᱤᱡ᱾ ᱨᱟᱸᱜᱟᱣ ᱱᱟᱹᱧ ᱞᱟᱹᱭᱟᱢ ᱠᱟᱱᱟ, ᱫᱟᱹᱣᱲᱟᱹ ᱨᱮ ᱡᱟᱦᱟᱸ ᱠᱚ ᱥᱟᱡᱟᱣ ᱠᱟᱜ ᱛᱟᱦᱮᱸ ᱵᱟᱦᱟ ᱠᱚ ᱪᱮᱫ ᱠᱚ, ᱚᱱᱟ ᱪᱟᱨᱮᱡ ᱤᱧ ᱚᱨ ᱩᱰᱩᱠ ᱠᱮᱫᱟ, ᱰᱨᱮᱰ ᱨᱮ ᱠᱟᱱ ᱪᱟᱞᱟᱣ ᱵᱷᱩᱜᱟᱹᱜ ᱤᱧ ᱧᱟᱢ ᱠᱮᱫᱟ᱾ ᱟᱨ ᱪᱤᱞᱤ ᱢᱟ ᱢᱮᱨᱮᱞ, ᱪᱤᱞᱤ ᱯᱟᱞᱟᱥ ᱵᱤᱞᱤ ᱥᱮᱢ ᱯᱷᱚᱴᱚ ᱠᱟᱱ, ᱱᱚᱰᱮ ᱤᱧ ᱢᱟ ᱵᱷᱩᱜᱟᱹᱜ ᱥᱮᱸᱫᱽᱨᱟ ᱫᱟᱠᱟᱣ ᱠᱟᱱ᱾ ᱮ, ᱟᱯᱮ ᱯᱮ ᱵᱟᱯᱞᱟᱜ ᱠᱟᱱᱟ ᱥᱮ ᱤᱧ ᱵᱟᱯᱞᱟᱜ ᱠᱟᱱᱟ, ᱦᱮᱸ? ᱪᱮᱫ ᱚᱱᱟ ᱞᱟᱹᱭᱟᱢ ᱠᱟᱱᱟ, ᱚᱱᱟ ᱪᱟᱨᱮᱡ, ᱚᱱᱟ ᱢᱤᱫᱴᱟᱝ ᱵᱷᱩᱜᱟᱹᱜ ᱨᱮ ᱥᱚᱡᱷᱮ ᱴᱷᱮᱡ ᱠᱮᱫᱟ ᱦᱚᱸ᱾ ᱵᱟᱹᱲᱤᱡ ᱦᱚᱸᱛᱮ ᱥᱚᱡᱷᱮ ᱠᱮᱫᱟ, ᱢᱟᱨ ᱨᱟᱛ ᱜᱟᱹᱲ ᱛᱮ ᱜᱩᱛᱩ᱾ ᱜᱩᱛᱩ ᱠᱮᱫᱟᱹᱧ, ᱢᱟᱨ ᱢᱩ ᱜᱤᱧ ᱜᱩᱛᱩ ᱡᱚᱥ ᱠᱮᱫ ᱛᱟᱭᱟ᱾ ᱢᱩᱧ ᱜᱩᱛᱩ ᱠᱮᱫᱮ ᱠᱷᱟᱱ ᱟᱹᱪᱷᱤᱢ ᱢᱮᱛᱟ ᱠᱮᱫᱟᱭ᱾ ᱜᱮᱨ ᱟᱠᱟᱫ ᱛᱟᱦᱮᱸ ᱮ᱾ ᱚᱱᱟ ᱦᱚᱸ ᱵᱷᱩᱲᱩᱡ ᱠᱮᱫᱟ, ᱩᱱ ᱡᱚᱠᱷᱟᱡ ᱜᱮ ᱵᱷᱚᱨᱟᱣ ᱟᱹᱛ᱾ ᱦᱩᱫ ᱜᱟᱹᱲ ᱛᱤᱧ ᱵᱷᱚᱨᱟᱣ ᱠᱮᱫᱟ᱾ ᱨᱟᱸᱜᱟᱣ ᱠᱟᱹᱱᱟᱹᱧ 2 ᱜᱷᱚᱱᱴᱟ ᱠᱷᱚᱡ, ᱚᱱᱠᱟ ᱧᱟᱢ ᱥᱟᱞᱟ ᱵᱟᱹᱧ ᱨᱟᱸᱜᱟᱣ᱾ ᱪᱮᱫ ᱞᱟᱹᱭ ᱢᱮ, ᱪᱟᱸᱫᱤ ᱨᱮᱭᱟᱜ ᱯᱟᱴ ᱨᱮ ᱩᱵ ᱤᱧ ᱥᱟᱵ ᱠᱮᱫ ᱛᱟᱨᱟ ᱯᱷᱟᱴᱨᱟᱜ ᱥᱤᱸᱫᱩᱨ᱾ ᱥᱤᱸᱫᱩᱨ ᱢᱟᱭ ᱥᱤᱸᱫᱩᱨ ᱟᱫᱮ, ᱢᱟᱭᱟ ᱩᱵ ᱢᱟ ᱛᱩᱫ ᱮᱱ ᱛᱟᱭ᱾ ᱟᱹᱰᱤ ᱛᱮ ᱢᱩᱥᱠᱤᱞ ᱮᱱ ᱠᱷᱟᱱ, ᱛᱩᱫ ᱮᱱ ᱠᱷᱟᱡ ᱫᱚ ᱵᱟᱝ ᱢᱟᱭᱟᱝᱚᱜ ᱠᱟᱱ ᱛᱟᱭᱟ, ᱟᱨᱦᱚᱸ ᱮᱱᱛᱮ ᱪᱷᱟᱱ ᱪᱷᱟᱱᱟᱜ ᱠᱟᱱ ᱛᱟᱭᱟ᱾ ᱪᱟᱸᱫᱤ ᱫᱚ ᱮᱱᱛᱮ ᱚᱱᱟ ᱩᱵ ᱛᱩᱫ ᱮᱱ ᱠᱷᱟᱡ ᱫᱚ ᱵᱟᱝ ᱮᱲᱮᱡ ᱯᱮᱲᱮᱡᱚᱜ ᱠᱟᱱᱟ᱾ ᱪᱮᱫ ᱮ ᱞᱟᱹᱭᱟ, ᱚᱲᱟᱜ ᱨᱮ ᱥᱤᱸᱫᱽᱨᱟᱹ ᱫᱟᱱ ᱟᱫᱮᱨ ᱠᱟᱛᱮ ᱦᱟᱱᱦᱟᱨᱤᱧ ᱴᱷᱮᱡ ᱠᱟᱡᱟᱠ ᱨᱟᱜ ᱮ ᱨᱟᱜ ᱫᱟ, ᱠᱟᱡᱟᱠ ᱨᱟᱜ᱾ ᱟᱫᱚ ᱦᱟᱱᱦᱟᱨᱤᱧ ᱦᱚᱸᱭ ᱚᱱᱠᱟ ᱠᱟᱱᱟ, "ᱦᱮᱸ ᱢᱟᱹᱭ, ᱪᱮᱫ ᱟᱫᱚᱢ ᱩᱭᱦᱟᱹᱨᱮᱫ ᱞᱮᱭᱟ? ᱪᱮᱫᱟᱜ ᱟᱫᱚᱢ ᱩᱭᱦᱟᱹᱨᱮᱫ ᱞᱮᱭᱟ? ᱢᱟ ᱱᱟᱦᱟᱜ ᱜᱟᱯᱟ ᱢᱟ ᱵᱮᱱ ᱦᱤᱡᱩᱜ ᱜᱮ᱾" ᱪᱮᱫ ᱩᱱᱤ ᱟᱭᱳ ᱦᱚᱲ ᱫᱚᱭ ᱩᱭᱦᱟᱹᱨ ᱛᱮ ᱟᱰᱨᱟᱣ ᱫᱟ, ᱩᱱᱤ ᱯᱟᱴᱨᱟ ᱟᱰᱨᱟᱣ ᱟᱠᱟᱫᱮ᱾ ᱛᱚᱵᱮ ᱪᱟᱞᱟᱜ ᱡᱚᱠᱷᱟᱡ ᱚᱱᱠᱟ ᱜᱮ ᱵᱤᱫᱟᱹ ᱠᱟᱹᱞᱤᱧ ᱠᱟᱱᱟ ᱠᱚ ᱢᱚᱡᱽ ᱜᱮ᱾ ᱪᱮᱫ ᱛᱮ ᱞᱟᱹᱭᱟᱢ ᱠᱚ, ᱟᱭᱳ ᱦᱚᱲ ᱩᱱᱤ ᱦᱟᱱᱦᱟᱨᱤᱧ ᱵᱤᱫᱟᱹ ᱠᱟᱹᱞᱤᱧ ᱠᱟᱱ, ᱩᱱᱤ ᱠᱚᱭᱚᱜ ᱠᱟᱱ ᱠᱷᱟᱡ ᱫᱚ, ᱤᱧᱤᱧ ᱠᱚᱭᱚᱜ ᱠᱟᱱ ᱠᱷᱟᱡ ᱫᱚ ᱵᱟᱭ ᱵᱟᱭ, ᱩᱱᱤ ᱠᱚᱭᱚᱜ ᱠᱟᱱ ᱠᱷᱟᱡ ᱫᱚ, ᱥᱟᱞᱟ ᱨᱚᱜᱽᱞᱟ ᱦᱚᱸ ᱵᱩᱡᱷᱟᱹᱣ ᱵᱟᱹᱧ ᱧᱟᱢ ᱫᱟ᱾ ᱤᱧ ᱠᱚᱭᱚᱜ ᱠᱟᱱ ᱠᱷᱟᱡ ᱵᱟᱭ ᱵᱟᱭ ᱡᱟᱶᱟᱭ, ᱟᱨ ᱩᱱᱤ ᱥᱟᱞᱟ ᱟᱨᱮᱱ ᱠᱩᱲᱤ ᱠᱚᱭᱚᱜ ᱠᱟᱱ ᱠᱷᱟᱡ ᱫᱚ ᱦᱩᱸ, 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 ᱦᱩᱸ᱾ ᱨᱚᱜᱽᱞᱟ ᱥᱟᱞᱟ, ᱩᱱᱤᱭᱟᱜ ᱢᱚᱛᱞᱚᱵ ᱠᱟᱱᱟ ᱯᱮ ᱫᱤᱱ ᱱᱟ ᱛᱟᱦᱮᱱ ᱢᱮ ᱟᱨ ᱨᱩᱣᱟᱹᱲ ᱦᱤᱡᱩᱜ ᱢᱮ᱾ ᱩᱱᱤ ᱯᱷᱟᱴᱨᱟ ᱡᱟᱶᱟᱭ ᱴᱷᱮᱡ ᱫᱚ ᱟᱞᱚᱢ ᱛᱟᱦᱮᱱᱟ᱾ ᱥᱟᱱᱟᱢ ᱩᱵ ᱮ ᱛᱩᱫ ᱪᱟᱵᱟᱭ ᱛᱟᱢᱟ᱾ ᱚᱱᱮ ᱚᱱᱠᱟ ᱡᱩᱨᱤ ᱯᱟᱹᱨᱤ ᱠᱟᱱᱟ ᱞᱟᱝ, ᱟᱢ ᱜᱚᱜᱚᱣᱟᱜ ᱠᱟᱛᱷᱟ᱾ ᱥᱟᱞᱟ ᱛᱚᱨᱚᱡ ᱦᱚᱸ ᱛᱚᱨᱚᱡ ᱤᱧ ᱦᱟᱛᱟᱣ ᱠᱮᱫ ᱛᱟᱢᱟ, ᱥᱟᱱᱟᱢᱟᱜ ᱤᱧ ᱦᱟᱛᱟᱣ ᱠᱮᱫ ᱛᱟᱢᱟ᱾ ᱛᱤᱱᱟᱹᱜ ᱡᱤᱱᱤᱥ ᱥᱮ ᱠᱟᱜᱚᱡᱽ ᱯᱚᱛᱚᱨ ᱠᱚ ᱢᱮᱱᱟᱜᱼᱟ, ᱚᱱᱟ ᱠᱚᱧ ᱦᱟᱛᱟᱣ ᱠᱮᱫ ᱛᱟᱢᱟ᱾ ᱟᱨ ᱥᱟᱞᱟ ᱩᱱᱤᱭᱟᱜ ᱱᱤᱭᱟᱹ ᱱᱚᱣᱟᱢ ᱪᱟᱞᱟᱣᱟ? ᱦᱮᱸ? ᱨᱟᱸᱜᱟᱣ ᱵᱟᱢ ᱟᱹᱭᱠᱟᱹᱣᱟ? ᱚᱱᱟᱛᱮᱧ ᱢᱮᱱᱫᱟ᱾ ᱡᱟᱴᱟᱝ ᱦᱟᱥᱟ ᱵᱟᱹᱧ ᱟᱹᱜᱩ ᱞᱮᱫᱟᱧ, ᱵᱟᱰᱟᱭ ᱠᱷᱟᱡ ᱟᱹᱜᱩ ᱠᱮᱭᱟ᱾ ᱟᱪᱪᱷᱟ, ᱪᱚᱞᱚ, ᱴᱷᱤᱠ ᱜᱮᱭᱟ᱾ ᱛᱤᱦᱤᱧ ᱠᱩᱲᱤᱧ ᱧᱮᱞ ᱞᱮᱠᱚ ᱜᱮ, ᱛᱤᱦᱤᱧ ᱡᱚᱠᱷᱚᱱ ᱱᱚᱰᱮᱧ ᱧᱟᱢ ᱠᱚᱣᱟ, ᱦᱚᱸ, ᱯᱟᱴᱨᱟᱣ ᱠᱚᱣᱟᱹᱧ᱾ ᱯᱟᱴᱨᱟᱣ ᱠᱟᱛᱮᱧ, ᱞᱟᱴ ᱯᱟᱴᱨᱟᱣ ᱠᱟᱛᱮᱧ ᱥᱟᱴᱷᱟᱣ ᱠᱚᱣᱟ ᱟᱨ ᱚᱲᱟᱜ ᱛᱤᱧ ᱤᱫᱤ ᱠᱚᱣᱟ᱾ ᱥᱟᱹᱨᱤ ᱜᱮ᱾ ᱟᱹᱰᱤ ᱠᱚ ᱢᱩᱥᱠᱤᱞᱚᱜᱼᱟ, ᱦᱤᱡᱩᱜᱼᱟ ᱥᱮ ᱵᱟᱠᱚ ᱦᱤᱡᱩᱜᱼᱟ? ᱟᱯᱮ ᱦᱚᱸ ᱵᱟᱯᱮ ᱧᱟᱢ ᱟᱠᱟᱫ ᱠᱚᱣᱟ, ᱚᱠᱚᱭ ᱦᱚᱸ ᱵᱟᱯᱮ ᱧᱟᱢ ᱟᱠᱟᱫ ᱠᱚᱣᱟ? ᱟᱹᱰᱤ ᱥᱟᱞᱟ ᱵᱟᱵᱟᱲ ᱵᱟᱵᱟᱲ ᱢᱚ ᱵᱟᱯᱞᱟ ᱥᱮ ᱪᱮᱫ? ᱚ, ᱱᱚᱣᱟ ᱫᱚ ᱪᱮᱫ ᱠᱟᱱᱟ? ᱠᱷᱩᱭᱩ, ᱠᱷᱩᱭᱩ, ᱤᱧ ᱡᱟᱶᱟᱭ᱾ ᱦᱟᱯᱳᱭ, ᱡᱚᱢ ᱞᱟᱦᱟ ᱞᱮᱜᱮ᱾ ᱟᱪᱪᱷᱟ, ᱪᱚᱞᱚ, ᱴᱷᱤᱠ ᱜᱮᱭᱟ, ᱠᱩᱲᱤᱧ ᱧᱮᱞ ᱞᱮᱠᱚ ᱜᱮ᱾ ᱭᱟ, ᱦᱤᱡᱩᱜ ᱠᱟᱱᱟ ᱠᱚ ᱥᱮ ᱵᱟᱝᱟ, ᱦᱮᱸ? ᱡᱚᱠᱷᱚᱱ ᱠᱚ ᱦᱤᱡᱩᱜᱼᱟ, ᱞᱟᱹᱭᱟ ᱠᱚ, "ᱱᱩᱱᱟᱹᱜ ᱰᱷᱮᱨ ᱤᱧᱟᱹᱜ", ᱞᱟᱹᱭᱟ ᱠᱚ, "ᱤᱧᱤᱧ ᱩᱫᱩᱜ ᱟᱠᱚᱣᱟ ᱵᱟᱝ", ᱞᱟᱹᱭᱟ ᱠᱚ, ᱟᱠᱚ ᱛᱮᱜᱮ ᱠᱚ ᱢᱮᱱᱟ, "ᱱᱟᱦᱟᱜ ᱦᱚᱸ ᱵᱮᱥ ᱜᱮᱭᱟ ᱱᱩᱭ ᱠᱚᱲᱟ ᱫᱚ᱾ ᱯᱟᱲᱦᱟᱣ ᱦᱚᱸ ᱟᱹᱰᱤ ᱰᱷᱮᱨᱤᱧ ᱯᱟᱲᱦᱟᱣ ᱠᱟᱱᱟ, ᱡᱤᱞᱤᱧ, ᱟᱹᱰᱤ ᱡᱤᱞᱤᱧ ᱯᱟᱲᱦᱟᱣ ᱠᱟᱱᱟ᱾ ᱱᱚᱰᱮ ᱠᱷᱚᱡ ᱟᱹᱜᱩᱭᱟ ᱢᱳᱲ ᱫᱷᱟᱹᱨᱤᱧ ᱯᱟᱲᱦᱟᱣ ᱠᱟᱱᱟ᱾ ᱛᱚᱵᱮ ᱠᱚᱢ ᱥᱚᱢ ᱠᱚᱲᱟ ᱫᱚᱧ ᱵᱟᱝ ᱠᱟᱱᱟ᱾" ᱤᱭᱟᱹ, ᱦᱤᱡᱩᱜ ᱟᱠᱚ ᱥᱮ ᱵᱟᱝᱟ? ᱟᱨ ᱵᱟᱝᱠᱷᱟᱱ ᱫᱚ ᱟᱹᱰᱤ ᱛᱮ ᱢᱩᱥᱠᱤᱞ ᱮᱢ ᱠᱚ᱾ ᱛᱮᱦᱮᱧ ᱩᱱᱟᱹᱜ ᱟᱥᱨᱟ ᱠᱟᱛᱮᱧ ᱦᱮᱡ ᱟᱠᱟᱱᱟ, ᱠᱩᱲᱤ ᱵᱚᱨᱥᱟ ᱨᱮᱧ ᱦᱮᱡ ᱟᱠᱟᱱᱟ, ᱟᱨ ᱥᱮ ᱮᱸᱜᱟ ᱢᱮ ᱵᱟᱢ ᱧᱟᱢᱚᱜᱼᱟ ᱛᱮᱦᱮᱧ᱾ ᱦᱟᱱᱮ ᱦᱟᱱᱛᱮ ᱨᱮ ᱛᱤᱱᱟᱹᱜ ᱜᱟᱱ ᱠᱚ ᱫᱩᱲᱩᱵ ᱟᱠᱟᱱ, ᱳ, ᱨᱟᱪᱟ ᱛᱮ ᱫᱩᱲᱩᱵ ᱟᱠᱟᱱᱟ, ᱳ᱾ ᱟᱪᱪᱷᱟ, ᱪᱚᱞᱚ᱾ ᱤᱧᱤᱧ ᱨᱟᱹᱥᱠᱟᱹ ᱦᱚᱪᱚ ᱵᱚᱱᱟ, ᱤᱱᱟᱹ ᱛᱟᱭᱚᱢ ᱟᱨᱦᱚᱸ ᱵᱚᱱ ᱨᱟᱹᱥᱠᱟᱹ᱾ ᱦᱳᱭ᱾ ᱪᱚᱞᱚ᱾ ᱢᱮᱱᱟ ᱠᱚ ᱪᱚ ᱱᱮᱛᱟᱨᱟᱜ ᱡᱩᱜᱽ ᱨᱮᱫᱚ ᱫᱩᱞᱟᱹᱲ ᱫᱚ ᱤᱱᱠᱟᱛᱮ ᱵᱟᱝ ᱧᱟᱢᱚᱜᱼᱟ᱾ ᱛᱤᱱ ᱫᱷᱟᱹᱵᱤᱡ ᱟᱢᱟᱜ ᱠᱟᱞᱟ ᱵᱟᱢ ᱩᱫᱩᱜ ᱟᱭᱟ, ᱛᱤᱱ ᱫᱷᱟᱹᱵᱤᱡ ᱟᱢᱟᱜ ᱜᱩᱱ ᱵᱟᱭ ᱵᱟᱲᱟᱭᱟ, ᱩᱱ ᱫᱷᱟᱹᱵᱤᱡ ᱫᱩᱞᱟᱹᱲ ᱵᱟᱝ ᱧᱟᱢᱚᱜᱼᱟ᱾